ᱢᱤᱫ ᱫᱷᱟᱣ ᱨᱮ ᱥᱚᱨᱠᱟᱨ ᱛᱮ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱛᱮᱦᱤᱧ ᱫᱚᱞᱮ ᱦᱮᱡ ᱠᱟᱱᱟ ᱥᱟᱨ ᱪᱷᱤᱴᱟᱹᱣ᱾ ᱱᱚᱜᱼᱚᱭ ᱢᱟᱱᱮ ᱦᱟᱸᱰᱮ ᱛᱟᱞᱮ ᱰᱷᱤᱯ, ᱚᱱᱟ ᱠᱚᱞᱮ ᱪᱷᱤᱴᱟᱹᱣ ᱟᱞᱮ᱾ ᱱᱤᱛᱚᱜ ᱫᱚᱞᱮ ᱡᱤᱨᱟᱹᱣ ᱵᱟᱲᱟᱣ ᱠᱟᱱᱟ, ᱚᱸᱰᱮ ᱫᱟᱠᱟ ᱞᱮ ᱡᱚᱢ ᱮᱫᱟ᱾ ᱱᱚᱜᱼᱚᱭ ᱪᱮᱫ ᱠᱚ ᱟᱹᱜᱩ ᱟᱠᱟᱫ ᱞᱮᱭᱟ, ᱟᱨᱟᱜ ᱜᱮ ᱜᱚᱧ ᱜᱚᱧ᱾ ᱚᱱᱟ ᱫᱚ ᱤᱭᱟᱹ ᱠᱟᱱᱟ, ᱨᱟᱹᱥᱤ ᱛᱮᱫ ᱠᱟᱱᱟ, ᱚᱱᱟ ᱫᱚ ᱯᱩᱨᱤ ᱠᱟᱱᱟ᱾ ᱟᱨ ᱫᱟᱠᱟ ᱠᱚᱞᱮ ᱡᱚᱢ ᱠᱮᱫᱟ, ᱦᱚᱸ ᱚᱸᱰᱮ ᱞᱮ ᱫᱩᱲᱩᱵ ᱵᱟᱲᱟᱣ ᱠᱟᱱᱟ᱾ ᱟᱫᱚ ᱟᱨᱦᱚᱸ ᱞᱮ ᱪᱷᱤᱴᱟᱹᱣᱟ᱾ ᱛᱟᱦᱚᱞᱮ ᱪᱮᱫ ᱞᱮᱠᱟ ᱞᱮ ᱪᱷᱤᱴᱟᱹᱣᱟ ᱦᱟᱸᱜ, ᱢᱩᱪᱟᱹᱫ ᱫᱷᱟᱹᱨᱤᱡ ᱧᱮᱞ ᱯᱮ, ᱪᱮᱫ ᱠᱚ ᱥᱟᱦᱟᱨ ᱞᱮ ᱪᱷᱤᱴᱟᱹᱣ ᱮᱫᱟ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱩᱥᱤᱭᱟᱜ ᱠᱷᱟᱡ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱮᱱᱟᱱ ᱟᱹᱰᱤ ᱨᱮᱞᱮ ᱦᱮᱡ ᱟᱠᱟᱱᱟ, ᱦᱚᱸ ᱚᱱᱟ ᱜᱚᱰᱟ ᱨᱮᱞᱮ ᱪᱷᱤᱴᱟᱹᱣ ᱪᱟᱵᱟ ᱠᱮᱫᱟ᱾ ᱱᱚᱣᱟ ᱜᱚᱰᱟ ᱨᱮ ᱵᱟᱯᱮ ᱧᱮᱞ ᱧᱟᱢᱟ, ᱚᱱᱠᱟᱱ ᱥᱟᱨ ᱠᱟᱱᱟ, ᱵᱚᱥᱛᱟ ᱨᱮ ᱢᱮᱱᱟᱜᱼᱟ᱾ ᱟᱨ ᱧᱮᱞ ᱯᱮ ᱦᱟᱸᱜ ᱢᱩᱪᱟᱹᱫ ᱫᱷᱟᱹᱨᱤᱡ ᱪᱮᱫ ᱞᱮᱠᱟᱱ ᱥᱟᱨ ᱟᱹᱞᱩ ᱜᱚᱰᱟ ᱨᱮᱠᱚ ᱪᱷᱤᱴᱟᱹᱣ ᱮᱫᱟ ᱟᱞᱮ ᱫᱤᱥᱚᱢ ᱨᱮ, ᱟᱞᱮ ᱵᱟᱝᱜᱟᱞ ᱫᱤᱥᱚᱢ ᱨᱮ᱾ ᱱᱚᱜᱼᱚᱭ ᱫᱟᱜ ᱮ ᱟᱹᱜᱩ ᱟᱠᱟᱫ ᱞᱮᱭᱟ ᱢᱩᱥᱞᱟᱹ, ᱱᱚᱜᱼᱚᱭ ᱫᱟᱹᱲᱤᱭᱟᱹ ᱜᱩᱪᱩ ᱫᱟᱞᱟᱭ ᱫᱟᱞᱟᱭ᱾ ᱱᱚᱜᱼᱚᱭ᱾ ᱟᱨ ᱦᱟᱱᱮ ᱫᱟᱜ ᱛᱟᱞᱮ ᱦᱟᱱᱮ ᱵᱚᱛᱚᱞ ᱨᱮ᱾ ᱱᱚᱜᱼᱚᱭ ᱛᱮᱦᱤᱧ ᱫᱚ ᱟᱹᱰᱤ ᱚᱴᱚ ᱥᱤᱥᱴᱮᱢ ᱩᱛᱩ, ᱵᱟᱯ ᱨᱮ, ᱟᱨᱟᱜ ᱜᱮ ᱜᱚᱧ ᱜᱚᱧ ᱧᱮᱞᱚᱜ ᱠᱟᱱᱟ ᱧᱮᱞ ᱛᱮ᱾ ᱟᱨᱮ ᱵᱟᱯ ᱨᱮ, ᱪᱟᱴᱚᱣᱟᱢ ᱴᱷᱟᱯ ᱴᱷᱟᱯ, ᱟᱨᱮ ᱵᱟᱯ, ᱩᱱᱟᱹᱜ ᱥᱤᱵᱤᱞ᱾ ᱫᱟᱞᱟ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨᱦᱚᱸᱧ ᱩᱫᱩᱜ ᱟᱯᱮᱭᱟ ᱦᱟᱸᱜ᱾ ᱱᱚᱸᱰᱮ ᱠᱷᱚᱱᱟᱜ ᱚᱠᱟ ᱥᱮᱫ ᱞᱮ ᱪᱟᱞᱟᱜ ᱠᱟᱱᱟ, ᱡᱚᱢ ᱠᱟᱛᱮ ᱛᱷᱚᱲᱟ ᱞᱮ ᱡᱤᱨᱟᱹᱣ ᱧᱚᱜ ᱞᱮᱱ ᱜᱮ᱾ ᱟᱯᱮ ᱦᱚᱸ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱛᱟᱵᱚᱱ ᱯᱮ ᱦᱟᱸᱜ ᱢᱩᱪᱟᱹᱫ ᱫᱷᱟᱹᱨᱤᱡ ᱵᱷᱤᱰᱤᱭᱳ᱾ ᱥᱤᱛᱩᱝ ᱠᱟᱜ ᱞᱮᱭᱟ ᱱᱤᱛᱚᱜ ᱫᱚ, ᱦᱚᱸ ᱚᱸᱰᱮ ᱞᱮ ᱫᱩᱲᱩᱵ ᱠᱟᱱᱟ᱾ ᱱᱚᱜᱼᱚᱭ ᱱᱤᱛᱚᱜ ᱦᱮᱱᱟᱜ ᱛᱟᱞᱮ ᱜᱮᱭᱟ ᱞᱟᱹᱴᱩ ᱞᱟᱹᱴᱩ ᱰᱷᱤᱯ᱾ ᱱᱚᱜᱼᱚᱭ ᱱᱚᱸᱰᱮ ᱟᱹᱞᱩ ᱠᱚ ᱨᱚᱦᱚᱭᱟ, ᱚᱱᱟ ᱥᱟᱨ ᱪᱷᱤᱴᱟᱹᱣ ᱦᱩᱭᱩᱜᱼᱟ᱾ ᱦᱟᱹᱱᱤ ᱢᱤᱫ ᱦᱚᱲᱮ ᱪᱟᱞᱟᱣᱮᱱ ᱛᱟᱞᱮᱭᱟ ᱴᱟᱺᱰᱤ ᱛᱮ, ᱦᱟᱱᱮ ᱚᱸᱰᱮ ᱛᱟᱞᱮ ᱠᱩᱰᱤ, ᱢᱤᱫᱴᱮᱡ ᱠᱩᱰᱤ ᱠᱷᱟᱹᱪᱞᱟᱹᱜ ᱢᱮᱱᱟᱜ ᱛᱟᱞᱮᱭᱟ ᱦᱟᱱᱛᱮ ᱨᱮ, ᱫᱚᱦᱚ ᱠᱟᱜ ᱞᱮ ᱠᱷᱟᱹᱪᱞᱟᱹᱜ᱾ ᱫᱮᱞᱟ ᱛᱟᱦᱚᱞᱮ ᱟᱨᱦᱚᱸ ᱞᱮ ᱫᱷᱩᱨᱟᱹᱣ ᱞᱮᱱ ᱜᱮ᱾ ᱯᱟᱹᱣᱨᱟᱹ ᱵᱚᱛᱚᱞ᱾ ᱫᱮᱞᱟ, ᱫᱮᱞᱟ᱾ ᱱᱚᱣᱟ ᱛᱟᱦᱚᱞᱮ ᱯᱟᱹᱣᱨᱟᱹ ᱵᱚᱛᱚᱞ ᱦᱚᱸ᱾ ᱛᱟᱦᱚᱞᱮ ᱯᱟᱹᱣᱨᱟᱹ ᱵᱚᱛᱚᱞ᱾ ᱟᱨ ᱧᱩ ᱠᱟᱛᱮ ᱞᱮ ᱠᱟᱹᱢᱤᱭᱮᱫᱟ᱾ ᱡᱷᱟᱲᱠᱷᱚᱸᱰ ᱨᱮᱱ ᱞᱟᱹᱭᱫᱟ ᱯᱟᱹᱣᱨᱟᱹ ᱟᱹᱠᱷᱨᱤᱧ ᱯᱮ, ᱯᱟᱹᱣᱨᱟᱹ ᱟᱞᱚᱯᱮ ᱟᱹᱠᱷᱨᱤᱧᱟ ᱢᱟᱹᱭ ᱠᱚ ᱟᱨ ᱜᱚᱜᱚ ᱠᱚ᱾ ᱟᱨ ᱟᱞᱮ ᱯᱟᱹᱣᱨᱟᱹ ᱵᱮᱜᱚᱨ ᱵᱟᱞᱮ ᱯᱟᱹᱣᱨᱟᱹ ᱵᱮᱜᱚᱨ ᱵᱟᱞᱮ ᱛᱟᱦᱮᱸ ᱫᱟᱲᱮᱭᱟᱜ ᱠᱟᱱᱟ ᱥᱤᱛᱩᱝ᱾ ᱫᱮᱞᱟ ᱛᱟᱦᱚᱞᱮ, ᱫᱮᱞᱟ ᱵᱚᱱ ᱫᱮᱞᱟ᱾ ᱵᱟᱝ, ᱮᱱᱠᱟ ᱮᱱᱠᱟ ᱛᱮᱜᱮ ᱵᱚᱱ ᱤᱭᱟᱹ, ᱵᱟᱠᱷᱟᱱ ᱫᱩᱲᱩᱵ ᱠᱟᱛᱮ ᱫᱚ ᱞᱚᱥ ᱜᱮᱭᱟ, ᱟᱵᱚᱣᱟᱜ ᱜᱮ ᱴᱟᱭᱤᱢ ᱮ ᱫᱟᱹᱲᱟ᱾ ᱦᱳᱭ, ᱦᱳᱭ, ᱦᱮᱢᱚᱱᱛ ᱥᱚᱨᱮᱱ, ᱦᱳᱭ᱾ ᱟᱫᱚ ᱢᱟᱹᱭ ᱠᱚ ᱟᱞᱚᱯᱮ ᱟᱹᱠᱷᱨᱤᱧᱟ ᱦᱟᱺᱰᱤ ᱯᱟᱹᱣᱨᱟᱹ ᱵᱟᱡᱟᱨ᱾ ᱦᱳᱭ, ᱦᱳᱭ᱾ ᱦᱟᱺᱰᱤ ᱟᱹᱠᱷᱨᱤᱧ ᱵᱚᱫᱚᱞ ᱤᱭᱟᱹᱜ ᱯᱮ, ᱯᱟᱲᱦᱟᱜ ᱞᱮᱠᱷᱟᱜ ᱯᱮ᱾ ᱢᱤᱱᱤᱥᱴᱟᱨ ᱵᱮᱱᱟᱜ ᱯᱮ, ᱨᱮᱞᱣᱮ ᱤᱭᱟᱹ ᱨᱮᱱ ᱵᱮᱱᱟᱜ ᱯᱮ, ᱦᱟᱣᱟᱭ ᱟᱰᱰᱟ ᱨᱮᱱ ᱤᱭᱟᱹ ᱡᱟᱦᱟᱡᱽ ᱨᱮᱱ ᱯᱟᱭᱞᱚᱴ ᱵᱮᱱᱟᱜ ᱯᱮ᱾ ᱟᱪᱪᱷᱟ, ᱢᱟ ᱵᱚᱞᱮ ᱢᱤᱫᱴᱮᱱ ᱚᱱᱟ ᱠᱚ ᱦᱮᱸ᱾ ᱴᱷᱤᱠ ᱜᱮᱭᱟ᱾ ᱦᱟᱺᱰᱤ ᱪᱮᱫ ᱯᱮ ᱟᱹᱠᱷᱨᱤᱧ ᱵᱟᱲᱟᱭᱟ? ᱦᱟᱺᱰᱤ ᱴᱟᱺᱰᱤ ᱟᱞᱚᱯᱮ ᱟᱹᱠᱷᱨᱤᱧ ᱵᱟᱲᱟᱭᱟ᱾ ᱟᱨᱦᱚᱸ ᱜᱟᱯᱟᱧ ᱧᱮᱞ ᱦᱚᱪᱚ ᱯᱮᱭᱟ ᱡᱟᱛᱨᱟ ᱨᱮ ᱪᱮᱫ ᱞᱮᱠᱟ ᱟᱞᱮ ᱫᱤᱥᱚᱢ ᱦᱟᱺᱰᱤ ᱟᱨᱦᱚᱸ ᱠᱚ ᱟᱹᱠᱷᱨᱤᱧ ᱮᱫᱟ᱾ ᱛᱟᱦᱚᱞᱮ ᱚᱱᱟ ᱨᱮᱱᱟᱜ ᱵᱷᱤᱰᱤᱭᱳ ᱦᱚᱸ ᱱᱚᱰᱮ ᱧᱮᱞ ᱦᱚᱪᱚ ᱵᱚᱱᱟᱹᱧ ᱦᱟᱸᱜ᱾ ᱚᱱᱟ ᱥᱟᱨ ᱞᱮ ᱪᱷᱤᱴᱟᱹᱣ ᱪᱟᱵᱟ ᱠᱟᱜ ᱞᱮᱜᱮ᱾ ᱟᱫᱚ ᱧᱮᱞᱚᱜ ᱠᱟᱱᱟ ᱦᱟᱸᱜ ᱱᱚᱝᱠᱟᱛᱮ᱾ ᱱᱚᱣᱟ ᱫᱚ ᱜᱩᱨᱤᱡ ᱥᱟᱨ ᱠᱟᱱᱟ, ᱜᱩᱨᱤᱡ ᱥᱟᱨ᱾ ᱟᱨᱦᱚᱸᱧ ᱧᱮᱞ ᱦᱚᱪᱚ ᱯᱮᱭᱟ ᱦᱟᱸᱜ ᱪᱮᱫ ᱠᱚ ᱥᱟᱨ ᱞᱮ ᱪᱷᱤᱴᱟᱹᱣᱟ ᱚᱸᱰᱮ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱟᱨ ᱯᱷᱩᱞ ᱵᱷᱤᱰᱤᱭᱳ ᱣᱟᱪ ᱛᱟᱵᱚᱱ ᱯᱮ᱾ ᱱᱤᱭᱟᱹ ᱜᱮ ᱟᱯᱮ ᱴᱷᱮᱱ ᱱᱮᱦᱚᱨ᱾ ᱫᱮᱞᱟ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱠᱟᱹᱢᱤ ᱨᱮᱞᱮ ᱵᱷᱤᱲᱟᱹᱣ ᱞᱮᱱ ᱜᱮ, ᱠᱟᱹᱢᱤ ᱨᱮᱞᱮ ᱵᱷᱤᱲᱟᱹᱣ ᱞᱮᱱ ᱜᱮ᱾ ᱱᱤᱛᱚᱜ ᱫᱚ ᱵᱟᱞᱮ ᱫᱷᱩᱨᱟᱹᱣ ᱞᱮᱱᱠᱷᱟᱱ ᱵᱟᱝ ᱦᱩᱭᱩᱜᱼᱟ᱾ ᱚᱱᱟ ᱞᱮ ᱪᱷᱤᱴᱟᱹᱣ ᱪᱟᱵᱟᱭᱟ᱾ ᱱᱚᱜᱼᱚᱭ ᱯᱮ ᱛᱤᱱᱟᱹᱜ ᱯᱮ ᱧᱮᱞᱮᱫ ᱠᱟᱱ ᱡᱚᱛᱚ ᱚᱱᱠᱟᱛᱮ᱾ ᱫᱮᱞᱟ ᱵᱚᱱ ᱛᱟᱦᱚᱞᱮ ᱫᱷᱩᱨᱟᱹᱣ ᱞᱮᱱ ᱜᱮᱞᱮ᱾ ᱚᱸᱰᱮ ᱥᱟᱨ ᱪᱷᱤᱴᱟᱹᱣ ᱠᱟᱛᱮ ᱚᱸᱰᱮ ᱫᱩᱲᱩᱵ ᱠᱟᱹᱱᱟᱹᱧ᱾ ᱱᱤᱛᱚᱜ ᱫᱚ ᱩᱢᱩᱞ ᱠᱟᱹᱱᱟᱹᱧ, ᱛᱷᱚᱲᱟ ᱥᱤᱛᱩᱝ ᱠᱟᱱᱟ, ᱚᱱᱟᱛᱮ ᱨᱮᱥᱴ ᱤᱧ ᱦᱟᱛᱟᱣ ᱧᱚᱜᱟ᱾ ᱟᱨᱚ ᱦᱟᱸᱜ ᱤᱧ ᱪᱟᱞᱟᱜᱼᱟ, ᱚᱱᱟᱛᱮ ᱫᱩᱲᱩᱵ ᱡᱤᱨᱟᱹᱣ ᱦᱩᱭ ᱠᱟᱱᱟ᱾ ᱟᱨ ᱛᱷᱚᱲᱟ ᱜᱟᱱ ᱢᱮᱱᱟᱜᱼᱟ, ᱵᱟᱨᱭᱟ ᱯᱮᱭᱟ ᱰᱷᱤᱯ, ᱚᱱᱟᱞᱮ ᱪᱷᱤᱴᱟᱹᱣ ᱪᱟᱵᱟᱭᱟ᱾ ᱟᱫᱚ ᱦᱟᱸᱜ ᱦᱟᱹᱱᱤ ᱦᱟᱸᱰᱮ ᱢᱤᱫᱴᱮᱡ ᱛᱟᱞᱮ, ᱦᱟᱹᱱᱤ ᱚᱸᱰᱮ ᱦᱩᱲᱩ ᱤᱭᱟᱹ ᱨᱮᱞᱮ ᱫᱩᱲᱩᱵ ᱵᱟᱲᱟ ᱟᱠᱟᱱᱟ ᱩᱢᱩᱞ ᱨᱮ᱾ ᱱᱚᱣᱟ ᱠᱚᱨᱮ ᱫᱟᱨᱮ ᱵᱟᱹᱱᱩᱜᱼᱟ, ᱦᱟᱱᱮ ᱟᱹᱰᱤ ᱡᱷᱟᱹᱞ ᱨᱮ ᱢᱮᱱᱟᱜᱼᱟ ᱫᱟᱨᱮ ᱦᱟᱸᱰᱮ᱾ ᱚᱱᱟ ᱠᱚᱨᱮ ᱞᱮ ᱫᱩᱲᱩᱵ ᱵᱟᱲᱟ ᱟᱠᱟᱱᱟ᱾ ᱱᱩᱠᱩ ᱱᱚᱸᱰᱮ ᱠᱚ ᱫᱩᱲᱩᱵ ᱠᱟᱱᱟ, ᱟᱨᱦᱚᱸ ᱱᱩᱠᱩ ᱯᱮ ᱧᱮᱞ ᱧᱟᱢ ᱫᱟᱲᱮ ᱠᱚᱣᱟ, ᱱᱩᱠᱩ ᱱᱚᱸᱰᱮ, ᱱᱩᱠᱩ ᱱᱚᱸᱰᱮ᱾ ᱱᱩᱠᱩ ᱱᱚᱸᱰᱮ ᱠᱚ ᱫᱩᱲᱩᱵ ᱠᱟᱱ ᱛᱟᱞᱮᱭᱟ᱾ ᱟᱨᱦᱚᱸ ᱤᱧ ᱫᱚ ᱱᱚᱸᱰᱮᱧ ᱫᱩᱲᱩᱵ ᱠᱟᱱᱟ ᱚᱸᱰᱮ᱾ ᱟᱨᱚ ᱦᱟᱱᱛᱮ ᱞᱟᱦᱟ ᱥᱮᱫ ᱨᱮ ᱢᱮᱱᱟᱜ ᱛᱟᱞᱮᱭᱟ ᱛᱷᱚᱲᱟ ᱜᱟᱱ, ᱚᱱᱟ ᱯᱚᱨᱮ ᱞᱮ ᱤᱭᱟᱹᱭᱟ᱾ ᱱᱚᱣᱟ ᱫᱟᱠᱟᱧ ᱟᱹᱜᱩ ᱞᱮᱫᱟ ᱤᱧ ᱫᱚ ᱦᱚᱸ, ᱚᱸᱰᱮ ᱫᱟᱠᱟᱧ ᱟᱹᱜᱩ ᱞᱮᱫᱟ ᱴᱤᱯᱤᱱ ᱨᱮ᱾ ᱫᱟᱠᱟᱧ ᱟᱹᱜᱩ ᱞᱮᱫᱟ ᱤᱧ ᱫᱚ᱾ ᱱᱚᱜᱼᱚᱭ ᱛᱤᱧ ᱴᱤᱯᱤᱱ᱾ ᱡᱚᱢ ᱠᱤᱫᱟᱹᱧ ᱨᱮᱭᱟᱲ ᱫᱟᱠᱟ, ᱨᱮᱭᱟᱲ ᱫᱟᱠᱟ ᱛᱟᱦᱮᱸ ᱞᱮᱱᱟ ᱟᱹᱭᱩᱵᱟᱜ᱾ ᱟᱨ ᱥᱟᱢᱱᱮ ᱨᱮ ᱵᱷᱳᱴ ᱢᱮᱱᱟᱜᱼᱟ᱾ ᱪᱮᱫ ᱨᱮ ᱮᱢ ᱛᱟᱵᱚᱱᱟᱯᱮ, ᱞᱟᱹᱭ ᱛᱟᱵᱚᱱ ᱯᱮ᱾ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ, ᱚᱠᱚᱭ ᱚᱠᱟ ᱠᱚᱨᱮ ᱯᱮ ᱮᱢᱟ᱾ ᱚᱱᱟ ᱠᱚᱨᱮ ᱞᱮ ᱫᱩᱲᱩᱵ ᱵᱟᱲᱟ ᱟᱠᱟᱱᱟ᱾ ᱩᱢᱩᱞ ᱨᱮ ᱥᱤᱛᱩᱝ ᱠᱟᱱᱟ ᱟᱹᱰᱤ ᱠᱟᱡᱟᱠ ᱮᱠᱫᱚᱢ᱾ ᱩᱱᱠᱩ ᱱᱚᱰᱮ ᱠᱚ ᱫᱩᱲᱩᱵ ᱠᱟᱱᱟ ᱩᱱᱠᱩ᱾ ᱱᱚᱰᱮ ᱠᱚ ᱫᱩᱲᱩᱵ ᱵᱟᱲᱟ ᱟᱠᱟᱱᱟ᱾ ᱱᱤᱛᱚᱜ ᱞᱮ ᱪᱟᱞᱟᱜᱼᱟ ᱮᱴᱟᱜ ᱥᱮᱫ, ᱟᱹᱰᱤ ᱥᱟᱺᱜᱤᱧ ᱞᱮ ᱪᱟᱞᱟᱜᱼᱟ, ᱦᱟᱱᱛᱮ ᱞᱮ ᱪᱟᱞᱟᱜᱼᱟ, ᱦᱟᱱᱛᱮ, ᱦᱟᱱᱟ ᱢᱟᱫ ᱫᱟᱨᱮ ᱯᱷᱮᱰ, ᱚᱱᱛᱮ ᱞᱮ ᱪᱟᱞᱟᱜᱼᱟ᱾ ᱚᱱᱛᱮ ᱨᱮ ᱛᱤᱱᱟᱹᱜ ᱜᱟᱱ ᱰᱷᱤᱯ ᱢᱮᱱᱟᱜᱼᱟ, ᱚᱱᱟ ᱞᱮ ᱪᱷᱤᱴᱟᱹᱣᱟ, ᱚᱱᱟ ᱞᱮ ᱪᱷᱤᱴᱟᱹᱣᱟᱞᱮ᱾ ᱛᱟᱨ ᱵᱟᱫ ᱜᱮ ᱦᱩᱭᱩᱜᱼᱟ ᱦᱟᱸᱜ᱾ ᱛᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱪᱮᱫ ᱞᱮᱠᱟ ᱞᱮ ᱪᱷᱤᱴᱟᱹᱣ ᱠᱟᱫᱟ ᱵᱟᱲᱜᱮ ᱨᱮ, ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ, ᱵᱟᱝ ᱧᱮᱞᱚᱜ ᱠᱟᱱᱟ, ᱜᱩᱨᱤᱡ ᱥᱟᱨ ᱠᱟᱱᱟ᱾ ᱦᱟᱹᱱᱤ ᱦᱟᱸᱰᱮ ᱫᱤᱠᱩᱭ ᱦᱮᱡ ᱠᱟᱱᱟᱭ, ᱦᱟᱱᱛᱮ ᱨᱮ ᱮᱱᱦᱤᱞᱳᱜ ᱜᱚᱲ ᱞᱮ ᱛᱚᱞ ᱞᱮᱫ ᱛᱟᱭᱟ ᱟᱨ ᱛᱷᱚᱲᱟ ᱜᱟᱡ ᱞᱮ ᱵᱟᱹᱜᱤ ᱦᱚᱴᱚ ᱟᱠᱟᱫ ᱛᱟᱭᱟ, 7-8 ᱠᱟᱴᱟ ᱜᱟᱡ, ᱚᱱᱟ ᱞᱮ ᱛᱚᱞ ᱜᱚᱫ ᱠᱟᱛᱟᱭᱟ᱾ ᱦᱮᱸ, ᱚᱸᱰᱮ᱾ ᱚᱸᱰᱮ ᱢᱮᱱᱫᱟᱭ ᱛᱚᱞ, ᱛᱚᱞᱮ ᱢᱮᱱᱫᱟᱭ ᱜᱟᱯᱟ᱾ ᱜᱟᱯᱟᱭ ᱢᱮᱱᱫᱟᱭ ᱛᱚᱞ᱾ ᱩᱱᱤ ᱫᱚ ᱡᱟᱦᱟᱸ ᱛᱤᱱ ᱨᱮᱜᱮ ᱢᱮᱱ, ᱟᱵᱚ ᱫᱚ ᱫᱷᱤᱱᱟᱹᱱ ᱵᱚᱱ ᱤᱭᱟᱹ ᱜᱚᱫ ᱠᱟᱜᱼᱟ, ᱫᱷᱤᱱᱟᱹᱱ ᱵᱟᱠᱷᱟᱡ ᱜᱟᱯᱟ ᱟᱹᱭᱩᱵ᱾ ᱚᱸᱰᱮ ᱧᱮᱞᱚᱜ ᱠᱟᱱᱟ, ᱵᱟᱞᱮ ᱛᱚᱞ ᱪᱟᱵᱟᱣ ᱟᱠᱟᱫ ᱛᱟᱭᱟ᱾ ᱚᱱᱟᱞᱮ ᱛᱚᱞ ᱪᱟᱵᱟᱭ ᱛᱟᱭᱟ, ᱚᱱᱟᱞᱮ ᱛᱚᱞ ᱪᱟᱵᱟᱭ ᱛᱟᱭᱟ᱾ ᱟᱫᱚ ᱵᱟᱹᱜᱤ ᱟᱠᱟᱫ ᱛᱟᱭᱟᱞᱮ ᱛᱮᱦᱮᱧ, ᱚᱱᱟᱛᱮ ᱥᱟᱨ ᱪᱷᱤᱴᱟᱹᱣ ᱞᱮ ᱦᱮᱡ ᱠᱟᱱ ᱛᱟᱭᱟ᱾ 300 ᱴᱟᱠᱟ ᱤᱭᱟᱹ ᱠᱟᱛᱮ, ᱢᱤᱫ ᱴᱩᱞᱤ ᱨᱮ 300 ᱴᱟᱠᱟ ᱥᱟᱨ ᱪᱷᱤᱴᱟᱹᱣ᱾ ᱚᱱᱟ ᱠᱚᱨᱮ ᱟᱹᱞᱩ ᱠᱚ ᱨᱚᱦᱚᱭ ᱞᱟᱹᱜᱤᱫ ᱦᱟᱱᱮ ᱯᱩᱸᱰ ᱜᱮ ᱧᱮᱞᱚᱜ ᱠᱟᱱᱟ᱾ ᱱᱚᱜᱼᱚᱭ ᱱᱚᱣᱟ ᱫᱚ ᱮᱠᱮᱱ ᱥᱤᱢᱤᱡ ᱠᱟᱱᱟ᱾ ᱱᱚᱜᱼᱚᱭ ᱡᱩᱢ ᱠᱟᱛᱮᱧ ᱩᱫᱩᱜ ᱟᱯᱮ ᱠᱟᱱᱟ, ᱡᱩᱢ ᱟᱣᱩᱴ ᱠᱟᱛᱮ᱾ ᱱᱚᱜᱼᱚᱭ ᱟᱨ ᱪᱮᱫ ᱞᱮᱠᱟ ᱟᱹᱞᱩ ᱠᱚ ᱨᱚᱦᱚᱭᱟ ᱟᱞᱮ ᱥᱮᱫ, ᱚᱱᱟ ᱦᱚᱸᱧ ᱧᱮᱞ ᱦᱚᱪᱚ ᱯᱮᱭᱟ ᱦᱟᱸᱜ᱾ ᱧᱮᱞ ᱛᱟᱵᱚᱱ ᱯᱮ, ᱟᱞᱮ ᱥᱮᱫ ᱥᱟᱨ ᱠᱚ ᱞᱟᱜᱟᱣᱟᱜ ᱠᱟᱱᱟ, ᱨᱟᱥᱟᱭᱱᱤᱠ ᱥᱟᱦᱟᱨ 10 ᱠᱟᱴᱷᱟ ᱨᱮ 10,000, 10,000 ᱨᱟᱥᱟᱭᱱᱤᱠ ᱥᱟᱨ, ᱯᱳᱞᱴᱤ 10ᱴᱤ, ᱯᱳᱞᱴᱤ 20ᱴᱤ 10 ᱠᱟᱴᱷᱟ ᱨᱮ, ᱵᱤᱜᱷᱟᱹ ᱨᱮ 40ᱴᱤ᱾ ᱟᱨ ᱜᱩᱨᱤᱡ ᱥᱟᱨ ᱠᱚ ᱞᱟᱜᱟᱣᱟᱜ ᱠᱟᱱᱟ, ᱟᱭᱢᱟ ᱠᱤᱪᱷᱩ ᱠᱚ ᱞᱟᱜᱟᱣᱟᱜ ᱠᱟᱱᱟ᱾ ᱧᱮᱞ ᱦᱚᱪᱚ ᱯᱮᱭᱟᱹᱧ ᱪᱮᱫ ᱞᱮᱠᱟ ᱠᱚ ᱨᱚᱦᱚᱭᱮᱫᱟ ᱟᱞᱮ ᱫᱤᱥᱚᱢ ᱟᱹᱞᱩ ᱠᱚ᱾ ᱟᱹᱞᱩ ᱠᱚ ᱪᱮᱫ ᱞᱮᱠᱟ ᱠᱚ ᱨᱚᱦᱚᱭᱮᱫᱟ᱾ ᱢᱤᱫᱴᱮᱡ ᱟᱹᱞᱩ ᱨᱮ ᱟᱭᱢᱟ ᱰᱷᱮᱨ ᱠᱚ ᱜᱮᱫ ᱩᱰᱩᱝ ᱮᱫᱟ, ᱚᱱᱟ ᱢᱮᱫ ᱛᱤᱱᱟᱹᱜ ᱢᱮᱱ ᱤᱱᱟᱹᱜ ᱠᱚ ᱜᱮᱫ ᱩᱰᱩᱝᱟ ᱟᱨ ᱠᱚ ᱨᱚᱦᱚᱭᱟ᱾ ᱟᱞᱮ ᱥᱮᱫ ᱫᱚ ᱱᱟᱦᱮᱞ ᱛᱮᱠᱚ ᱚᱨᱟ, ᱱᱟᱦᱮᱞ ᱠᱟᱹᱴᱤᱡ ᱱᱟᱦᱮᱞ ᱛᱮᱠᱚ ᱚᱨ ᱤᱫᱤᱭᱟ, ᱜᱟᱞᱰᱟᱜᱚᱜᱼᱟ, ᱚᱱᱟ ᱨᱮᱠᱚ ᱨᱚᱦᱚᱭᱟ ᱢᱤᱫᱴᱮᱡ ᱠᱟᱛᱮ ᱜᱷᱚᱱᱚ ᱜᱷᱚᱱᱚ 4 ᱟᱸᱜᱩᱞ ᱵᱟᱫ 4 ᱟᱸᱜᱩᱞ ᱵᱟᱫ ᱨᱚᱦᱚᱭ ᱤᱫᱤᱭᱟ ᱟᱨ ᱠᱚ ᱫᱟᱯᱟᱣᱟ᱾ ᱟᱨᱦᱚᱸ ᱚᱱᱟ ᱯᱚᱨᱮᱛᱮ ᱱᱟᱦᱮᱞ ᱠᱚ ᱚᱨᱟᱜᱼᱟ ᱚᱱᱟ ᱯᱷᱟᱸᱠ ᱯᱷᱟᱸᱠ ᱛᱮ, ᱟᱨ ᱴᱤᱱ ᱛᱮᱠᱚ ᱦᱟᱥᱟᱣᱟᱜᱼᱟ᱾ ᱴᱤᱱ ᱨᱮᱱᱟᱜ ᱱᱟᱦᱮᱞ ᱠᱚ ᱵᱮᱱᱟᱣᱟ, ᱚᱱᱟ ᱠᱷᱟᱹᱞᱤ ᱚᱨ ᱤᱫᱤᱭᱟᱢ, ᱟᱡ ᱛᱮᱜᱮ ᱢᱚᱡᱽ ᱛᱮ ᱦᱟᱥᱟᱜᱼᱟ, ᱯᱤᱸᱰᱷᱟᱹ ᱵᱮᱱᱟᱜᱼᱟ ᱟᱨ ᱞᱟᱹᱴᱩ ᱞᱟᱹᱴᱩ ᱟᱹᱞᱩ ᱫᱟᱜᱼᱟ᱾ ᱚᱸᱰᱮ ᱠᱷᱚᱱᱟᱜ ᱱᱤᱛᱚᱜ ᱞᱮ ᱢᱚᱦᱰᱟ ᱞᱮᱱ ᱜᱮ, ᱩᱱᱠᱩ ᱠᱚ ᱦᱮᱡ ᱮᱱ ᱛᱟᱞᱮᱭᱟ ᱠᱚᱲᱟ ᱠᱚ᱾ ᱱᱤᱛᱚᱜ ᱞᱮ ᱢᱚᱦᱰᱟ ᱞᱮᱱ ᱜᱮ᱾ ᱦᱟᱹᱱᱤ ᱪᱟᱞᱟᱜ ᱟᱞᱮ ᱱᱤᱛᱚᱜ ᱫᱚ ᱦᱟᱱᱛᱮ ᱨᱮ᱾ ᱫᱮᱞᱟ ᱛᱟᱦᱚᱞᱮ ᱪᱟᱞᱟᱣ ᱞᱮᱱ ᱜᱮᱞᱮ, ᱚᱱᱛᱮ ᱞᱮ ᱪᱷᱤᱴᱟᱹᱣ ᱠᱟᱜ ᱞᱮᱜᱮ ᱢᱩᱪᱟᱹᱫ ᱫᱷᱟᱹᱨᱤᱡ᱾ ᱧᱮᱞ ᱛᱟᱵᱚᱱ ᱯᱮ ᱵᱷᱤᱰᱤᱭᱳ ᱟᱨ ᱞᱟᱭᱤᱠ ᱛᱟᱵᱚᱱ ᱯᱮ᱾ ᱱᱚᱜᱼᱚᱭ ᱥᱟᱦᱟᱨ ᱞᱮ ᱪᱷᱤᱴᱟᱹᱣ ᱵᱷᱟᱜᱟᱣ ᱮᱱᱟ ᱱᱤᱛᱚᱜ ᱫᱚ᱾ ᱱᱚᱜᱼᱚᱭ ᱞᱮ ᱢᱚᱰᱷᱟᱣ ᱠᱟᱱᱟ, ᱟᱭᱢᱟ ᱰᱷᱮᱨ ᱦᱚᱲ ᱢᱮᱱᱟᱜ ᱞᱮᱭᱟ᱾ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱜᱩᱨᱤᱡ ᱥᱟᱦᱟᱨ ᱞᱮ ᱪᱷᱤᱴᱟᱹᱣ ᱠᱮᱫᱟ᱾ ᱱᱚᱜᱼᱚᱭ ᱩᱫᱩᱜ ᱟᱯᱮᱭᱟ ᱦᱟᱸᱜ ᱪᱮᱫ ᱞᱮᱠᱟ ᱵᱟᱲᱜᱮ ᱨᱮ ᱧᱮᱞᱚᱜ ᱠᱟᱱᱟ, ᱮᱠᱮᱱ ᱜᱩᱨᱤᱡ, ᱜᱩᱨᱤᱡ ᱥᱟᱦᱟᱨ᱾ ᱟᱨ ᱱᱚᱜᱼᱚᱭ ᱞᱮ ᱢᱚᱰᱷᱟᱣ ᱠᱟᱱᱟ ᱰᱟᱸᱰᱟ ᱰᱟᱸᱰᱟ ᱛᱮ, ᱯᱤᱸᱰᱷᱟᱹ ᱯᱤᱸᱰᱷᱟᱹ ᱛᱮ᱾ ᱱᱚᱜᱼᱚᱭ ᱯᱤᱸᱰᱷᱟᱹ ᱠᱟᱱᱟ᱾ ᱱᱚᱣᱟ ᱥᱟᱶ ᱫᱚ ᱟᱹᱞᱩ ᱠᱚ ᱨᱚᱦᱚᱭ ᱠᱮᱫᱟ, ᱱᱚᱣᱟ ᱥᱟᱶ ᱦᱚᱸ᱾ ᱱᱚᱜᱼᱚᱭ ᱚᱸᱰᱮ ᱦᱟᱸᱜ ᱤᱧ ᱩᱫᱩᱜ ᱟᱯᱮᱭᱟ ᱪᱮᱫ ᱞᱮᱠᱟ ᱠᱚ ᱪᱷᱤᱴᱟᱹᱣ ᱠᱟᱜᱼᱟ ᱜᱩᱨᱤᱡ᱾ ᱪᱷᱤᱴᱟᱹᱣ ᱠᱟᱫᱟᱞᱮ᱾ ᱱᱚᱜᱼᱚᱭ ᱢᱤᱫ ᱵᱟᱨ ᱧᱮᱞᱚᱜ ᱠᱟᱱᱟ, ᱱᱚᱜᱼᱚᱭ ᱜᱩᱨᱤᱡ, ᱱᱚᱜᱼᱚᱭ ᱱᱚᱜᱼᱚᱭ ᱱᱚᱝᱠᱟ ᱛᱮᱞᱮ ᱪᱟᱯᱟᱫ ᱵᱟᱲᱟ ᱟᱠᱟᱫᱼᱟ, ᱜᱤᱰᱤ ᱵᱟᱲᱟ ᱟᱠᱟᱫᱼᱟ ᱞᱮ᱾ ᱱᱚᱜᱼᱚᱭ ᱱᱚᱣᱟ ᱨᱮ ᱟᱹᱞᱩ ᱠᱚᱠᱚ ᱨᱚᱦᱚᱭᱟ, ᱪᱷᱤᱴᱟᱹᱣ ᱠᱟᱜᱼᱟ ᱞᱮ ᱱᱚᱝᱠᱟᱛᱮ᱾ ᱱᱚᱜᱼᱚᱭ ᱱᱤᱛᱚᱜ ᱫᱚᱞᱮ ᱢᱚᱰᱷᱟᱣ ᱠᱟᱱᱟ ᱚᱲᱟᱜ ᱥᱮᱫ᱾ ᱱᱚᱣᱟ ᱛᱟᱭᱚᱢ ᱨᱮ ᱢᱮᱱᱟᱜ ᱠᱚᱣᱟ ᱟᱨᱦᱚᱸ ᱠᱚᱲᱟ ᱠᱚ᱾ ᱱᱚᱰᱮ ᱦᱟᱲᱟᱢ ᱦᱚᱲᱮ ᱞᱟᱦᱟᱣ ᱟᱠᱟᱱ ᱛᱟᱞᱮᱭᱟ᱾ ᱱᱚᱜᱼᱚᱭ ᱛᱟᱭ ᱡᱷᱚᱞᱟ, ᱡᱷᱚᱞᱟ ᱠᱚᱛᱟᱭ ᱴᱟᱢᱠᱟ ᱴᱟᱹᱠᱩᱨ᱾ ᱪᱟᱞᱟᱣ ᱛᱟᱦᱚᱞᱮ ᱱᱤᱛᱚᱜ ᱫᱚᱞᱮ ᱪᱟᱞᱟᱣ ᱞᱮᱱ ᱜᱮ, ᱪᱟᱞᱟᱣ ᱥᱮᱴᱮᱨ ᱞᱮᱱ ᱜᱮ ᱚᱲᱟᱜ ᱛᱮ᱾ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨᱦᱚᱸ ᱪᱟᱞᱟᱣ ᱞᱮᱱ ᱜᱮᱞᱮ, ᱛᱤᱭᱳᱜ ᱠᱟᱜ ᱞᱮᱜᱮ ᱚᱲᱟᱜ ᱨᱮ, ᱚᱲᱟᱜ ᱞᱮ ᱛᱤᱭᱳᱜ ᱠᱟᱜ ᱞᱮᱜᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱮᱱᱰ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾ ᱱᱚᱜᱼᱚᱭ ᱴᱤᱯᱷᱤᱱ ᱠᱚᱧ ᱤᱫᱤ ᱞᱮᱫᱟ, ᱱᱚᱜᱼᱚᱭ ᱫᱟᱠᱟᱧ ᱤᱫᱤ ᱛᱚᱨᱟ ᱞᱮᱫᱟ, ᱨᱮᱭᱟᱲ ᱫᱟᱠᱟ, ᱨᱮᱭᱟᱲ ᱫᱟᱠᱟ, ᱨᱮᱭᱟᱲ ᱫᱟᱠᱟ᱾